ᱛᱚ ᱛᱮᱦᱮᱧ ᱟᱞᱮ ᱱᱚᱣᱟ 2 ᱱᱚᱝ ᱥᱮᱫᱟᱢᱟᱨᱤ ᱟᱛᱳ ᱨᱮ ᱱᱚᱣᱟ ᱥᱚᱡᱟᱜᱚᱛᱟ ᱥᱚᱵᱷᱟ ᱟᱞᱮ ᱞᱮ ᱦᱩᱭ ᱦᱚᱪᱚ ᱠᱮᱫᱟ᱾ ᱚᱱᱟ ᱥᱚᱡᱟᱜᱚᱛᱟ ᱥᱚᱵᱷᱟ ᱨᱮᱫᱚ ᱱᱤᱭᱟᱹᱜᱮ ᱩᱫᱽᱫᱮᱥᱥᱚ ᱫᱚ ᱛᱟᱦᱮᱸ ᱠᱟᱱᱟ, ᱵᱚᱞᱮ ᱟᱛᱳ ᱨᱮ ᱢᱤᱫ ᱵᱟᱨ ᱠᱚᱲᱟ ᱜᱤᱫᱽᱨᱟᱹ ᱦᱟᱺᱰᱤ ᱯᱟᱹᱣᱨᱟᱹ, ᱪᱩᱴᱤ ᱛᱷᱟᱢᱟᱠᱩᱨ ᱧᱩ ᱟᱨ ᱵᱟᱹᱲᱤᱡᱟᱜ ᱨᱮ, ᱵᱟᱹᱲᱤᱡᱟᱜ ᱵᱮᱵᱚᱦᱟᱨ ᱛᱮᱠᱚ ᱪᱟᱞᱟᱜ ᱠᱟᱱ, ᱱᱚᱣᱟ ᱠᱚ ᱠᱷᱚᱡ ᱵᱟᱧᱪᱟᱣ ᱠᱚ ᱞᱟᱹᱜᱤᱫ ᱛᱮᱦᱮᱧ ᱱᱚᱣᱟ ᱟᱛᱳ ᱨᱮᱱ ᱜᱟᱹᱠᱷᱩᱲ ᱢᱩᱠᱷᱤᱭᱟᱹ ᱠᱚ ᱦᱩᱫᱤᱥ ᱠᱮᱫ ᱛᱮ ᱱᱚᱣᱟ ᱦᱚᱞᱟ ᱢᱟᱦᱫᱮᱨ ᱠᱷᱚᱡ ᱜᱟᱞᱢᱟᱨᱟᱣ ᱠᱟᱛᱮ ᱱᱚᱣᱟ ᱞᱮ ᱠᱩᱨᱩᱢᱩᱴᱩ ᱠᱮᱫᱟ᱾ ᱟᱨ ᱚᱱᱟ ᱨᱮᱭᱟᱜ ᱛᱮᱦᱮᱧ ᱫᱚ ᱱᱚᱰᱮ ᱜᱟᱞᱢᱟᱨᱟᱣ ᱛᱟᱦᱮᱸ ᱞᱮᱱ ᱛᱟᱞᱮᱭᱟ᱾ ᱛᱚ ᱱᱚᱰᱮ ᱢᱤᱫ ᱵᱟᱨ ᱟᱰᱮ ᱴᱚᱞᱟ ᱠᱚᱨᱮᱱ ᱢᱩᱠᱷᱤᱭᱟᱹ ᱠᱚᱞᱮ ᱦᱚᱦᱚᱣᱟᱫ ᱠᱚ ᱛᱟᱦᱮᱱᱟ᱾ ᱡᱚᱛᱷᱮᱥᱴᱚ ᱜᱟᱞᱢᱟᱨᱟᱣ ᱫᱚ ᱢᱚᱡᱽ ᱟᱨ ᱱᱟᱯᱟᱭ ᱜᱮ ᱦᱩᱭᱮᱱ ᱛᱟᱞᱮᱭᱟ᱾ ᱱᱚᱣᱟ ᱦᱟᱺᱰᱤ ᱯᱟᱹᱣᱨᱟᱹ ᱛᱮ ᱛᱮᱦᱮᱧ ᱢᱟᱲᱟᱝ ᱨᱮ ᱜᱷᱟᱨᱚᱸᱡᱽ ᱮ ᱠᱷᱚᱛᱤᱭᱮᱫᱟ, ᱟᱨ ᱚᱱᱟ ᱜᱷᱟᱨᱚᱸᱡᱽ ᱠᱷᱚᱛᱤ ᱥᱟᱶ ᱥᱟᱶᱛᱮ ᱦᱚᱲᱢᱚ ᱨᱮᱭᱟᱜ ᱠᱷᱚᱛᱤ ᱦᱩᱭᱩᱜ ᱠᱟᱱᱟ, ᱟᱨ ᱚᱱᱟᱛᱮ ᱥᱚᱢᱟᱡᱽ ᱨᱮ, ᱥᱚᱢᱟᱡᱽ ᱨᱮᱱᱟᱜ ᱠᱟᱹᱢᱤ ᱟᱹᱰᱤ ᱟᱭᱢᱟ ᱞᱮᱛᱨᱟ ᱛᱟᱦᱮᱱ ᱠᱟᱱᱟ᱾ ᱜᱤᱫᱟᱹᱨ ᱯᱤᱫᱟᱹᱨ ᱚᱞᱚᱜ ᱯᱟᱲᱦᱟᱜ ᱠᱷᱚᱡ ᱠᱚ ᱛᱟᱭᱱᱚᱢᱚᱜ ᱠᱟᱱᱟ, ᱥᱚᱢᱟᱡᱽ ᱨᱮᱱᱟᱜ ᱠᱟᱹᱢᱤ ᱠᱟᱹᱥᱱᱤ ᱢᱤᱫ ᱵᱟᱨ ᱞᱚᱴᱚᱢᱚᱜ ᱠᱟᱱᱟ᱾ ᱚᱱᱠᱟᱛᱮ ᱱᱚᱣᱟ ᱦᱟᱺᱰᱤ ᱯᱟᱹᱣᱨᱟᱹ ᱛᱮᱦᱮᱧᱟᱜ ᱫᱤᱱ ᱨᱮ, ᱛᱮᱦᱮᱧᱟᱜ ᱡᱩᱜᱽ ᱨᱮ, ᱚᱠᱟᱴᱟᱜ ᱫᱚ ᱟᱵᱚ ᱱᱤᱛᱚᱜ ᱡᱩᱜᱽ ᱨᱮ ᱢᱮᱱᱟᱜ ᱵᱚᱱ, ᱱᱚᱣᱟ ᱡᱩᱜᱽ ᱨᱮ ᱱᱚᱣᱟ ᱦᱟᱺᱰᱤ ᱯᱟᱹᱣᱨᱟᱹ ᱥᱮ ᱚᱠᱟ ᱱᱤᱥᱟ ᱡᱤᱱᱤᱥ, ᱢᱟᱫᱚᱠ ᱫᱨᱚᱵᱽᱵᱚ ᱚᱠᱟ ᱠᱚ ᱢᱮᱛᱟᱜ ᱠᱟᱱ, ᱱᱚᱣᱟ ᱡᱤᱱᱤᱥ ᱛᱮ ᱟᱹᱰᱤ ᱠᱟᱡᱟᱠ ᱥᱚᱢᱟᱡᱮ ᱫᱩᱨᱵᱚᱞᱮᱫ ᱠᱟᱱ ᱛᱟᱵᱚᱱᱟ, ᱵᱤᱥᱮᱥ ᱠᱟᱨᱛᱮ ᱥᱟᱱᱛᱟᱞ ᱡᱟᱹᱛ ᱠᱚ ᱴᱷᱮᱱ᱾ ᱱᱚᱣᱟ ᱦᱟᱺᱰᱤ ᱯᱟᱹᱣᱨᱟᱹ ᱛᱤᱱ ᱫᱷᱟᱹᱵᱤᱡ ᱵᱟᱝ ᱵᱚᱱᱫᱚᱜᱼᱟ, ᱛᱚ ᱛᱤᱦᱤᱧ ᱟᱞᱮ ᱱᱚᱣᱟ ᱟᱛᱳ ᱨᱮᱱ ᱨᱟᱡᱽᱡᱚ ᱠᱚᱫᱚᱞᱮ ᱢᱮᱱᱫᱟ, ᱦᱟᱺᱰᱤ ᱯᱟᱹᱣᱨᱟᱹ ᱛᱤᱱ ᱫᱷᱟᱹᱵᱤᱡ ᱵᱟᱵᱚ ᱵᱚᱱᱫᱚ ᱦᱚᱪᱚᱭᱟ ᱥᱮ ᱵᱟᱵᱚ ᱠᱚᱢᱟᱣᱟ, ᱛᱚ ᱩᱱ ᱫᱷᱟᱹᱵᱤᱡ ᱟᱵᱚᱣᱟᱜ ᱥᱚᱢᱟᱡᱽ ᱫᱚ ᱞᱟᱦᱟ ᱥᱮᱫ ᱵᱟᱝ ᱪᱟᱞᱟᱜᱼᱟ ᱥᱮ ᱜᱤᱫᱟᱹᱨ ᱯᱤᱫᱟᱹᱨ ᱚᱞᱚᱜ ᱯᱟᱲᱦᱟᱜ ᱥᱮᱫ ᱵᱟᱠᱚ ᱞᱟᱦᱟᱜ ᱛᱟᱵᱚᱱᱟ᱾ ᱟᱵᱚᱨᱮᱱ ᱥᱟᱱᱛᱟᱲ ᱵᱚᱭᱦᱟ ᱠᱚ ᱛᱤᱱᱟᱹᱜ, ᱚᱠᱚᱭ ᱫᱚ ᱢᱟᱦᱟᱥᱚᱭ ᱠᱚ ᱟᱨ ᱚᱠᱚᱭ ᱫᱚ ᱧᱩ ᱢᱟᱛᱟᱞ ᱠᱚ, ᱡᱮᱢᱚᱱ ᱡᱚᱛᱚ ᱦᱚᱲ ᱟᱵᱚ ᱱᱚᱣᱟ ᱟᱵᱚᱣᱟᱜ ᱥᱚᱢᱟᱡᱽ ᱨᱟᱹᱠᱷᱤ ᱡᱚᱜᱟᱣ ᱞᱟᱹᱜᱤᱫ ᱥᱮ ᱟᱵᱚᱣᱟᱜ ᱟᱹᱠᱤᱞ ᱞᱟᱦᱟᱱᱛᱤ ᱞᱟᱹᱜᱤᱫ ᱛᱚ ᱟᱵᱚ ᱥᱟᱱᱛᱟᱞ ᱡᱚᱞᱦᱟ, ᱥᱟᱱᱛᱟᱞ ᱵᱚᱭᱦᱟ ᱥᱟᱱᱟᱢ ᱠᱚᱜᱮ ᱡᱮᱢᱚᱱ ᱵᱚ ᱦᱩᱫᱤᱥᱚᱜ, ᱟᱵᱚ ᱱᱚᱣᱟ ᱦᱟᱺᱰᱤ ᱠᱷᱚᱡ ᱛᱷᱚᱲᱟ ᱜᱟᱱ ᱵᱚ ᱥᱟᱦᱟᱲᱚᱜ ᱟᱨ ᱟᱵᱚᱨᱮᱱ ᱜᱤᱫᱽᱨᱟᱹ, ᱚᱨᱛᱷᱟᱛ ᱥᱟᱱᱛᱟᱲ ᱡᱟᱹᱛ ᱨᱮᱱ ᱜᱤᱫᱽᱨᱟᱹ ᱚᱞᱚᱜ ᱯᱟᱲᱦᱟᱜ ᱨᱮᱵᱚ ᱞᱟᱦᱟ ᱠᱚ᱾ ᱚᱞᱚᱜ ᱯᱟᱲᱦᱟᱜ ᱵᱟᱝᱠᱷᱟᱡ ᱱᱤᱭᱟᱹ ᱡᱩᱜᱽ ᱨᱮᱫᱚ ᱟᱹᱥᱩᱞᱚᱜ ᱥᱮ ᱡᱟᱦᱟᱱᱟᱜ ᱪᱟᱥᱵᱟᱥᱚᱜ ᱥᱮ ᱡᱮ ᱠᱳᱱᱳ ᱠᱟᱹᱢᱤ ᱨᱮᱜᱮ ᱚᱞᱚᱜ ᱯᱟᱲᱦᱟᱜ ᱵᱟᱝᱠᱷᱟᱱ ᱟᱵᱚ ᱵᱟᱵᱚ ᱞᱟᱦᱟ ᱫᱟᱲᱮᱭᱟᱜᱼᱟ᱾ ᱱᱚᱣᱟ ᱦᱟᱺᱰᱤ ᱯᱟᱹᱣᱨᱟᱹ ᱪᱮᱛᱟᱱ ᱨᱮ ᱟᱵᱚ ᱥᱟᱱᱛᱟᱞ ᱵᱚᱭᱦᱟ ᱠᱚ ᱱᱤᱭᱟᱹᱜᱮ ᱢᱮᱥᱮᱡᱽ ᱮᱢᱚᱜ ᱥᱟᱱᱟᱭᱮᱫᱤᱧᱟ᱾ ᱛᱚ ᱚᱠᱚᱭ ᱠᱚᱫᱚ ᱧᱩ ᱦᱚᱲ ᱢᱟᱠᱚ ᱧᱩ ᱠᱮᱫ, ᱧᱩ ᱡᱤᱱᱤᱥ ᱫᱚ ᱟᱨ ᱵᱟᱠᱚ ᱵᱟᱹᱜᱤ ᱫᱟᱲᱮᱭᱟᱜᱼᱟ, ᱛᱚ ᱮᱱᱦᱚᱸ ᱩᱱᱠᱩ ᱦᱚᱸ ᱠᱚᱢ ᱤᱫᱤ ᱦᱚᱪᱚ ᱠᱚ ᱦᱩᱭᱩᱜᱼᱟ᱾ ᱥᱟᱶᱛᱮ ᱱᱤᱛᱚᱜ ᱚᱠᱚᱭ ᱫᱚ ᱠᱟᱹᱴᱤᱡ ᱡᱮᱱᱟᱨᱮᱥᱚᱱ, ᱚᱠᱚᱭ ᱫᱚ ᱱᱤᱛᱚᱜ ᱠᱚᱞᱮᱡᱽ ᱥᱮ ᱦᱟᱭᱟᱨ ᱥᱮᱠᱮᱱᱰᱟᱨᱤ ᱠᱚ ᱯᱟᱲᱦᱟᱜ ᱠᱟᱱ, ᱚᱠᱚᱭ ᱫᱚ ᱱᱚᱣᱟ ᱡᱤᱱᱤᱥ ᱵᱟᱠᱚ ᱵᱮᱵᱚᱦᱟᱨ ᱠᱟᱜ, ᱟᱨ ᱱᱩᱠᱩ ᱠᱟᱹᱴᱤᱡ ᱠᱚ ᱡᱮᱢᱚᱱ ᱱᱚᱣᱟ ᱡᱤᱱᱤᱥ, ᱚᱱᱟ ᱦᱟᱺᱰᱤ ᱯᱟᱹᱣᱨᱟᱹ ᱥᱮ ᱪᱩᱴᱤ ᱛᱷᱟᱢᱟᱠᱩᱨ, ᱱᱚᱣᱟ ᱡᱤᱱᱤᱥ ᱫᱚ ᱵᱟᱵᱚ ᱡᱚᱴᱮᱫ ᱦᱚᱪᱚ ᱠᱚᱣᱟ᱾ ᱟᱨ ᱩᱱᱠᱩ ᱵᱟᱝ ᱧᱩ ᱦᱚᱪᱚ ᱠᱚ ᱞᱟᱹᱜᱤᱫ ᱟᱵᱚ ᱡᱚᱛᱚ ᱥᱟᱱᱛᱟᱞ ᱵᱚᱭᱦᱟ ᱜᱮ ᱱᱚᱣᱟ ᱨᱮᱱᱟᱜ ᱵᱮᱵᱚᱥᱛᱷᱟ ᱦᱟᱛᱟᱣ ᱦᱩᱭᱩᱜ ᱛᱟᱵᱚᱱᱟ᱾ ᱱᱤᱭᱟᱹᱜᱮ᱾